ᱠᱮᱫᱟ, ᱤᱱᱟᱹ ᱫᱚᱥᱟᱨ ᱛᱮᱥᱟᱨ ᱠᱷᱚᱱ ᱜᱮ ᱯᱷᱚᱨᱢ ᱦᱮᱡ ᱮᱱᱟ ᱢᱤᱫᱴᱮᱱ ᱱᱳᱴᱤᱥ ᱞᱮᱠᱟ᱾ ᱟᱫᱚ ᱚᱱᱟ ᱯᱷᱤᱞᱟᱯ ᱢᱮ, ᱯᱷᱤᱞᱟᱯ ᱠᱟᱛᱮ ᱢᱤᱫᱴᱮᱱ ᱨᱤᱯᱞᱟᱭ ᱚᱱᱟᱨᱤᱧ ᱠᱩᱞ ᱜᱚᱫ ᱠᱟᱫᱟ ᱟᱨ ᱢᱤᱫᱴᱮᱱ ᱫᱚᱧ ᱫᱚᱦᱚ ᱠᱮᱫᱟ᱾ ᱚᱱᱮ ᱚᱱᱠᱟᱛᱮ ᱟᱠᱟᱥᱵᱟᱱᱤ ᱵᱷᱚᱵᱚᱱ ᱫᱚᱧ ᱥᱮᱱ ᱮᱱᱟ᱾ ᱨᱮᱰᱤᱭᱳ ᱵᱟᱝ ᱛᱟᱦᱮᱸ ᱠᱟᱱᱟ᱾ ᱤᱧ ᱚᱱᱟ ᱟᱸᱡᱚᱢ ᱤᱧ ᱪᱟᱞᱟᱣ ᱠᱟᱱ ᱛᱟᱦᱮᱱᱟ ᱵᱟᱦᱟᱫᱩᱨᱯᱩᱨ ᱛᱮ, ᱡᱚᱢᱩᱱᱟ ᱯᱨᱚᱥᱟᱫᱽ ᱵᱷᱚᱜᱚᱛ ᱧᱩᱛᱩᱢ ᱛᱮ ᱢᱤᱫᱴᱮᱱ ᱵᱷᱚᱜᱚᱛ ᱮ ᱛᱟᱦᱮᱸ ᱠᱟᱱᱟ᱾ ᱟᱫᱚ ᱩᱱᱤ ᱫᱚ ᱢᱟᱢᱟ ᱥᱚᱢᱯᱚᱨᱠᱚ᱾ ᱟᱫᱚ ᱩᱱᱤ ᱡᱚᱢᱩᱱᱟ ᱵᱷᱚᱜᱚᱛ ᱤᱧ ᱢᱮᱛᱟᱭ ᱠᱟᱱᱟ, "কি ভাগনা কোথায়?" "দেখ মামা, আমার গান হবে রেডিওতে, ওই শান শুনতে এসেছি।" ᱟᱫᱚ ᱥᱚᱛᱛᱤ ᱜᱮ ᱩᱱ ᱡᱚᱠᱷᱚᱱ ᱫᱚ 6ᱴᱟ ᱫᱚ ᱵᱟᱝ ᱛᱟᱦᱮᱸ ᱠᱟᱱᱟ, 7ᱴᱟ, ᱨᱚᱵᱤᱵᱟᱨ ᱫᱤᱱ ᱠᱨᱤᱥᱤ ᱠᱚᱛᱷᱟᱨ ᱟᱥᱚᱨ, ᱚᱱᱟ ᱠᱷᱚᱡ᱾ ᱟᱫᱚ ᱴᱷᱤᱠ 7ᱴᱟ ᱵᱟᱡᱟᱣ ᱮᱱᱟ, ᱚᱱᱟ ᱠᱚ ᱚᱱ ᱜᱚᱫ ᱠᱮᱫᱟ᱾ ᱟᱹᱰᱤ ᱢᱟᱨᱟᱝ ᱨᱮᱰᱤᱭᱳ, ᱞᱟᱹᱴᱩ ᱵᱟᱠᱥᱟ ᱞᱮᱠᱟᱱ ᱨᱮᱰᱤᱭᱳ, ᱠᱟᱴ ᱨᱮᱱᱟᱜ᱾ "এই শালা ভাগনা, ভাগনা, ভাগনার গান হচ্ছে, ভাগনার গান হচ্ছে।" ᱮᱠᱷᱟᱱ ᱩᱱᱠᱩ ᱡᱚᱞᱦᱟ ᱟᱭᱳ, ᱵᱷᱚᱜᱚᱛ ᱟᱭᱳ ᱠᱚ ᱧᱤᱨ ᱡᱟᱣᱨᱟ, ᱢᱟᱨᱟ ᱟᱭᱳ ᱠᱚ, ᱢᱟᱨᱟ ᱵᱟᱵᱟ ᱦᱚᱲ ᱠᱚ ᱧᱤᱨ ᱡᱟᱣᱨᱟ ᱠᱟᱱᱟ᱾ "তোমার গান হচ্ছে?" "হ্যাঁ, আমার গান, আমার গান।" ᱱᱟᱢ